ᱯᱩᱭᱞᱩ ᱨᱮ ᱥᱟᱱᱟᱢ ᱠᱚ ᱡᱚᱦᱟᱨ, ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚ ᱣᱮᱞᱠᱟᱢ᱾ ᱤᱧ ᱜᱮ ᱥᱩᱱᱤᱞ ᱟᱨ ᱧᱮᱞᱮᱫ ᱛᱤᱧᱟᱹ ᱯᱮ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱨᱮ ᱢᱮᱛᱟ ᱯᱮᱭᱟ, ᱛᱮᱦᱮᱧᱟᱜ ᱵᱷᱤᱰᱤᱭᱳ ᱨᱮ ᱡᱟᱦᱟᱸ ᱱᱚᱞᱮᱡᱽ ᱥᱮᱭᱟᱨ ᱟᱯᱮ, ᱤᱱᱟᱹ ᱱᱚᱞᱮᱡᱽ ᱫᱚ ᱦᱩᱭᱩᱜ ᱟᱯᱮᱭᱟᱜ ᱟᱱᱮ ᱵᱚᱞᱮ ᱱᱮᱠᱥᱴ ᱴᱟᱭᱤᱢ ᱨᱮ ᱟᱹᱰᱤ ᱜᱟᱱ ᱤᱢᱯᱚᱨᱴᱮᱱᱴᱚᱜᱼᱟ ᱥᱮ ᱟᱯᱮ ᱞᱟᱹᱜᱤᱫ ᱟᱹᱰᱤ ᱜᱟᱱ ᱦᱮᱞᱯᱯᱷᱩᱞᱚᱜᱼᱟ᱾ ᱛᱚ ᱜᱟᱛᱮ ᱠᱚ, ᱵᱩᱡᱽ ᱫᱟᱲᱮᱭᱟᱜ ᱠᱟᱱᱟ how to YouTube channel grow, ᱢᱟᱱᱮ ᱡᱮ ᱡᱟᱨ ᱤᱭᱩᱴᱩᱵᱽ ᱪᱮᱱᱮᱞ ᱪᱮᱫ ᱞᱮᱠᱟ ᱠᱟᱛᱮ ᱜᱨᱳᱭ ᱛᱟᱯᱮᱭᱟ ᱯᱮ᱾ ᱡᱟᱦᱟᱸᱭᱟᱜ ᱢᱚᱱᱮ ᱨᱮ ᱤᱱᱠᱟᱱ ᱠᱚᱥᱪᱮᱱ ᱢᱮᱱᱟᱜᱼᱟ ᱡᱮ ᱤᱧᱟᱹᱜ ᱪᱮᱱᱮᱞ ᱵᱟᱝ ᱜᱨᱳᱜ ᱠᱟᱱᱟ, ᱦᱟᱹᱱᱤᱭᱟᱜ ᱪᱮᱱᱮᱞ ᱵᱟᱝ ᱜᱨᱳᱜ ᱠᱟᱱᱟ, ᱥᱮ ᱚᱱᱠᱟᱱ ᱟᱹᱰᱤ ᱟᱭᱢᱟ ᱠᱨᱤᱭᱮᱴᱟᱨ ᱥᱮᱬᱟ ᱤᱭᱩᱴᱩᱵᱟᱨ ᱠᱚ ᱡᱩᱫᱤ ᱧᱮᱞ ᱠᱚᱣᱟᱢ ᱥᱮ ᱥᱮᱬᱟ ᱤᱭᱩᱴᱩᱵᱟᱨ ᱠᱚ ᱡᱩᱫᱤ ᱯᱷᱚᱞᱳ ᱠᱚᱣᱟᱢ, ᱱᱩᱠᱩᱣᱟᱜ ᱪᱮᱱᱮᱞ ᱩᱱᱟᱹᱜ ᱞᱚᱜᱚᱱ ᱵᱷᱟᱭᱨᱟᱞᱚᱜ ᱠᱟᱱᱟ, ᱩᱱᱟᱹᱜ ᱞᱚᱜᱚᱱ ᱵᱷᱤᱰᱤᱭᱳ ᱠᱚ ᱵᱷᱤᱭᱩᱥ ᱦᱤᱡᱩᱜ ᱠᱟᱱᱟ, ᱵᱷᱤᱰᱤᱭᱳ ᱟᱯᱞᱳᱰ ᱥᱚᱸᱜᱮ ᱥᱚᱸᱜᱮ ᱩᱱᱟᱹᱜ ᱞᱚᱜᱚᱱ ᱵᱷᱤᱭᱩᱥ ᱦᱤᱡᱩᱜ ᱠᱟᱱᱟ ᱡᱮ ᱵᱷᱟᱵᱟ ᱜᱮ ᱵᱟᱝ ᱫᱟᱲᱮᱭᱟᱜᱼᱟᱢ᱾ ᱟᱨ ᱟᱵᱚᱣᱟᱜ ᱦᱚᱯᱚᱱ ᱪᱮᱱᱮᱞ ᱠᱚ ᱡᱩᱫᱤ ᱧᱮᱞᱟᱢ ᱥᱮ ᱢᱟᱱᱮ ᱵᱷᱤᱰᱤᱭᱳ ᱨᱮ ᱵᱷᱤᱭᱩᱥ ᱜᱮ ᱵᱟᱹᱪᱩᱜᱼᱟ, ᱛᱚ ᱪᱮᱫᱟᱜ ᱵᱟᱝ ᱦᱤᱡᱩᱜ ᱠᱟᱱᱟ? ᱛᱚ ᱜᱨᱳᱭᱟᱯᱮ ᱪᱮᱫ ᱞᱮᱠᱟ ᱠᱟᱛᱮ, ᱤᱱᱟᱹ ᱜᱮ ᱛᱮᱦᱮᱧ ᱱᱤᱭᱟᱹ ᱵᱷᱤᱰᱤᱭᱳ ᱨᱤᱧ ᱞᱟᱹᱭ ᱟᱯᱮ᱾ ᱛᱚ ᱜᱟᱛᱮ ᱠᱚ, ᱵᱩᱡᱽ ᱫᱟᱲᱮᱭᱟᱜ ᱠᱟᱱᱟ ᱯᱮ ᱛᱤᱱᱟᱹᱜ ᱚᱠᱟ ᱠᱟᱛᱷᱟᱧ ᱥᱮᱭᱟᱨ ᱟᱯᱮ ᱠᱟᱱᱟ᱾ ᱧᱮᱞ ᱯᱮ ᱜᱟᱛᱮ ᱠᱚ, ᱡᱟᱦᱟᱸᱭ ᱤᱭᱩᱴᱩᱵᱽ ᱨᱮ ᱠᱟᱹᱢᱤ ᱠᱟᱱᱟ ᱯᱮ ᱥᱮ, ᱯᱷᱟᱥᱴ ᱯᱚᱭᱮᱱᱴ ᱢᱚᱱᱮ ᱫᱚᱦᱚᱭᱟᱯᱮ ᱡᱮ ᱡᱟᱦᱟᱸᱭ ᱜᱮ ᱤᱭᱩᱴᱩᱵᱽ ᱨᱮ ᱠᱟᱹᱢᱤ ᱠᱟᱱᱟ ᱯᱮ, ᱯᱷᱟᱥᱴ ᱯᱚᱭᱮᱱᱴ ᱫᱚ ᱦᱩᱭᱩᱜ ᱠᱟᱱᱟ ᱟᱵᱚ ᱫᱚ ᱱᱟᱣᱟ ᱜᱮᱭᱟ ᱵᱚ, ᱟᱨ ᱤᱭᱩᱴᱩᱵᱽ ᱫᱚ ᱛᱤᱱᱟᱹᱜ ᱢᱟᱲᱟᱝ ᱨᱮ ᱥᱴᱟᱨᱴ ᱟᱠᱟᱱᱟ ᱩᱱ ᱠᱷᱚᱱ ᱢᱟ ᱵᱟᱵᱚ ᱠᱚᱨᱟᱣ ᱟᱠᱟᱫᱟ ᱵᱚ, ᱮᱱᱨᱮᱦᱚᱸ ᱡᱟᱦᱟᱸ ᱠᱷᱚᱱ ᱥᱴᱟᱨᱴ ᱟᱠᱟᱫᱟ ᱵᱚ ᱩᱱ ᱯᱚᱨ ᱠᱷᱚᱱ ᱥᱴᱟᱨᱴ ᱠᱟᱛᱮᱫ ᱟᱵᱚᱣᱟᱜ ᱯᱷᱮᱥ ᱵᱷᱮᱞᱩ ᱠᱨᱤᱭᱮᱴ ᱵᱟᱹᱪᱩᱜᱼᱟ᱾ ᱛᱚ ᱵᱩᱡᱽ ᱫᱟᱲᱮᱭᱟᱜ ᱠᱟᱱᱟ ᱯᱮ ᱟᱵᱚ ᱚᱠᱟᱨᱮ ᱛᱟᱭᱚᱢ ᱜᱮᱭᱟ ᱵᱚ, ᱟᱨ ᱤᱱᱟᱹ ᱠᱚ ᱠᱷᱟᱹᱛᱤᱨ ᱛᱮ ᱢᱟᱱᱮ ᱯᱷᱟᱥᱴ ᱱᱚᱢᱵᱚᱨ ᱯᱚᱭᱮᱱᱴ ᱫᱚ ᱦᱩᱭᱩᱜ ᱠᱟᱱᱟ ᱟᱵᱚᱣᱟᱜ ᱯᱷᱮᱥ ᱵᱷᱮᱞᱩ ᱠᱨᱤᱭᱮᱴ ᱵᱟᱹᱪᱩᱜᱼᱟ, ᱚᱱᱟ ᱠᱨᱤᱭᱮᱴ ᱛᱮ ᱴᱟᱭᱤᱢᱮ ᱦᱟᱛᱟᱭᱟᱭ᱾ ᱥᱮᱠᱮᱱᱰ ᱱᱚᱢᱵᱚᱨ ᱯᱚᱭᱮᱱᱴ ᱦᱩᱭᱩᱜ ᱠᱟᱱᱟ ᱟᱵᱚ ᱡᱟᱦᱟᱸ ᱨᱤᱞᱮᱴᱮᱰ ᱵᱷᱤᱰᱤᱭᱳ ᱛᱮᱭᱟᱨᱮᱜᱼᱟ ᱵᱚ, ᱚᱱᱟ ᱨᱤᱞᱮᱴᱮᱰ ᱵᱷᱤᱰᱤᱭᱳ ᱧᱮᱞ ᱠᱟᱛᱮ ᱦᱚᱲ ᱠᱚ ᱵᱟᱠᱚ ᱮᱱᱴᱟᱨᱴᱮᱱᱢᱮᱱᱴᱚᱜ ᱠᱟᱱᱟ ᱠᱚ᱾ ᱟᱨ ᱛᱷᱟᱨᱰ ᱱᱚᱢᱵᱚᱨ ᱫᱚ ᱦᱩᱭᱩᱜ ᱠᱟᱱᱟ ᱟᱵᱚ ᱢᱟᱱᱮ ᱥᱟᱵ ᱢᱮ ᱡᱟᱦᱟᱸᱭ ᱤᱧ ᱥᱟᱵ ᱢᱮ ᱡᱟᱦᱟᱸ ᱜᱮ ᱵᱷᱤᱰᱤᱭᱳ ᱛᱮᱭᱟᱨ ᱚᱱᱟ ᱫᱚ ᱦᱚᱲᱟᱜ ᱢᱚᱱᱳᱱᱤᱛᱚ ᱵᱟᱝ ᱦᱩᱭᱩᱜ ᱠᱟᱱᱟ, ᱢᱟᱱᱮ ᱫᱚ ᱦᱩᱭᱩᱜ ᱠᱟᱱᱟ ᱡᱟᱦᱟᱸᱭ ᱵᱷᱤᱰᱤᱭᱳ ᱨᱮ ᱠᱚᱢᱮᱱᱴ ᱮᱜᱼᱟ ᱠᱚ, ᱚᱱᱟ ᱠᱚᱢᱮᱱᱴ ᱯᱷᱚᱞᱳ ᱠᱟᱛᱮ ᱡᱩᱫᱤ ᱤᱧ ᱵᱷᱤᱰᱤᱭᱳᱧ ᱛᱮᱭᱟᱨᱟ, ᱛᱟᱦᱚᱞᱮ ᱚᱱᱟ ᱵᱷᱤᱰᱤᱭᱳ ᱠᱚ ᱦᱚᱲ ᱠᱚ ᱧᱮᱞᱟ ᱠᱚ, ᱚᱱᱟ ᱯᱷᱚᱞᱳ ᱠᱟᱛᱮ ᱦᱚᱸ ᱵᱟᱝ ᱜᱤᱧ ᱛᱮᱭᱟᱨᱟ, ᱱᱚᱝᱠᱟ ᱦᱩᱭᱩᱜ ᱠᱟᱱᱟ᱾ ᱛᱚ ᱜᱟᱛᱮ ᱠᱚ, ᱮᱵᱟᱨᱮ ᱚᱱᱮ ᱚᱱᱠᱟ ᱮᱵᱟᱨᱮ ᱟᱨ ᱢᱤᱫᱴᱤᱝ 4 ᱱᱚᱢᱵᱚᱨ ᱯᱚᱭᱮᱱᱴ ᱨᱮ ᱡᱩᱫᱤ ᱦᱤᱡᱩᱜ, ᱛᱟᱦᱚᱞᱮ ᱟᱯ ᱧᱮᱞᱟᱯᱮ ᱡᱮ ᱟᱵᱚ ᱴᱨᱮᱱᱰᱤᱝ ᱴᱚᱯᱤᱠ ᱞᱤᱭᱮ ᱵᱟᱵᱚ ᱠᱟᱹᱢᱤ ᱠᱟᱱᱟ ᱵᱚ᱾ ᱟᱨ ᱢᱤᱫᱴᱤᱝ ᱡᱷᱚᱛᱚ ᱠᱷᱚᱱ ᱤᱢᱯᱚᱨᱴᱮᱱᱴ ᱦᱩᱭᱩᱜ ᱠᱟᱱᱟ ᱟᱵᱚ ᱢᱟᱱᱮ ᱵᱷᱤᱰᱤᱭᱳ ᱨᱮ ᱪᱮᱫ ᱟᱵᱚ ᱢᱟᱱᱮ ᱠᱚᱱᱴᱤᱱᱤᱭᱩ ᱵᱷᱤᱰᱤᱭᱳ ᱵᱟᱵᱚ ᱟᱯᱞᱳᱰ ᱫᱟᱲᱮᱭᱟᱜ ᱠᱟᱱᱟ ᱵᱚ, ᱢᱟᱱᱮ ᱛᱮᱦᱮᱧ ᱟᱯᱞᱳᱰ ᱮᱜᱼᱟ ᱵᱚ, ᱵᱟᱨᱥᱤᱧ ᱯᱚᱨ ᱟᱯᱞᱳᱰ ᱮᱜᱼᱟ ᱵᱚ, ᱛᱟᱨᱯᱚᱨᱮ ᱴᱨᱮᱱᱰᱤᱝ ᱴᱚᱯᱤᱠ ᱵᱟᱵᱚ ᱯᱟᱸᱡᱟ ᱫᱟᱲᱮᱭᱟᱜ ᱠᱟᱱᱟ ᱵᱚ, ᱴᱨᱮᱱᱰᱤᱝ ᱚᱠᱟ ᱪᱮᱫ ᱠᱟᱱ ᱴᱚᱯᱤᱠ ᱨᱤᱞᱮᱴᱮᱰ ᱵᱷᱤᱰᱤᱭᱳ ᱵᱮᱱᱟᱣ ᱞᱮᱠᱷᱟᱱ ᱚᱱᱟ ᱪᱮᱱᱮᱞ ᱴᱟᱜ ᱜᱨᱳ ᱫᱟᱲᱮᱭᱟᱜᱼᱟ, ᱵᱷᱤᱰᱤᱭᱳ ᱨᱮ ᱵᱷᱤᱭᱩᱥ ᱦᱮᱡ ᱫᱟᱲᱮᱭᱟᱜᱼᱟ, ᱚᱱᱟ ᱨᱤᱞᱮᱴᱮᱰ ᱥᱮᱬᱟ ᱤᱭᱩᱴᱩᱵᱟᱨ ᱠᱚ ᱪᱮᱫ ᱠᱟᱱ ᱨᱤᱞᱮᱴᱮᱰ ᱵᱷᱤᱰᱤᱭᱳ ᱵᱮᱱᱟᱣ ᱫᱟᱠᱚ, ᱟᱵᱚ ᱦᱚᱸ ᱚᱱᱠᱟ ᱨᱤᱞᱮᱴᱮᱰ ᱵᱷᱤᱰᱤᱭᱳ ᱵᱮᱱᱟᱣ ᱦᱩᱭᱩᱜ ᱛᱟᱵᱚᱱᱟ, ᱛᱚᱵᱮ ᱟᱵᱚᱣᱟᱜ ᱪᱮᱱᱮᱞ ᱨᱮ ᱵᱷᱤᱭᱩᱥ ᱠᱚ ᱦᱤᱡᱩᱜᱼᱟ᱾ ᱛᱚ ᱤᱱᱟᱹ ᱜᱮ ᱦᱩᱭᱩᱜ ᱠᱟᱱᱟ ᱢᱮᱱ ᱯᱚᱭᱮᱱᱴ ᱫᱚ, ᱟᱨ ᱤᱱᱟᱹ ᱠᱷᱚᱱ ᱪᱮᱫ ᱦᱚᱸ ᱵᱟᱹᱪᱩᱜᱼᱟ᱾ ᱟᱨ ᱢᱤᱫᱴᱤᱝ ᱦᱩᱭᱩᱜ ᱠᱟᱱᱟ ᱡᱷᱚᱛᱚ ᱠᱷᱚᱱ, ᱟᱨ ᱢᱤᱫᱴᱤᱝ ᱡᱷᱚᱛᱚ ᱠᱷᱚᱱ ᱤᱢᱯᱚᱨᱴᱮᱱᱴ ᱦᱩᱭᱩᱜ ᱠᱟᱱᱟ ᱣᱮᱴ᱾ ᱳᱭᱮᱴᱤᱝ, ᱢᱚᱱᱮ ᱨᱮ ᱳᱭᱮᱴ, ᱫᱷᱳᱨᱡᱚ ᱥᱟᱵ ᱠᱟᱛᱮ ᱛᱟᱦᱮᱸ ᱦᱩᱭᱩᱜ ᱛᱟᱢᱟ᱾ ᱢᱟᱱᱮ ᱵᱷᱤᱭᱩᱡᱽ ᱵᱟᱝ ᱦᱤᱡᱩᱜ ᱠᱟᱱᱟ, ᱵᱷᱤᱰᱤᱭᱳ ᱵᱟᱝ ᱨᱟᱠᱟᱵ ᱠᱟᱱᱟ, ᱵᱷᱤᱰᱤᱭᱳ ᱠᱚ ᱵᱟᱝ ᱵᱷᱟᱭᱨᱟᱞᱚᱜ ᱠᱷᱟᱹᱛᱤᱨ ᱛᱮ ᱟᱢ ᱰᱤᱢᱳᱴᱤᱵᱷᱮᱴ ᱮᱢ, ᱚᱱᱠᱟ ᱫᱚ ᱵᱟᱝᱟ᱾ ᱮᱵᱟᱨᱮ ᱟᱨ ᱢᱤᱫᱴᱤᱱ ᱡᱷᱚᱛᱚ ᱠᱷᱚᱱ ᱤᱢᱯᱚᱨᱴᱮᱱᱴ ᱫᱚ ᱦᱩᱭᱩᱜ ᱠᱟᱱᱟ ᱳᱭᱮᱴ᱾ ᱪᱮᱫᱠᱟ ᱳᱭᱮᱴ ᱫᱚᱦᱚ ᱫᱟᱲᱮᱭᱟᱜ ᱟᱢ, ᱪᱮᱫᱠᱟ ᱤᱭᱩᱴᱩᱵᱽ ᱨᱮ ᱴᱟᱭᱤᱢ ᱮᱢ ᱫᱟᱲᱮᱭᱟᱜᱼᱟ, ᱚᱱᱠᱟ ᱚᱱᱩᱡᱟᱭᱤ ᱛᱮ ᱟᱢ ᱤᱭᱩᱴᱩᱵᱽ ᱨᱮ ᱠᱟᱹᱢᱤ ᱞᱮᱠᱷᱟᱱ ᱜᱮ ᱟᱢ ᱥᱟᱠᱥᱮᱥ ᱮᱢ ᱧᱟᱢᱟ᱾ ᱚᱱᱟ ᱫᱚ ᱡᱷᱚᱛᱚ ᱦᱚᱲ ᱞᱟᱹᱜᱤᱫ ᱜᱮ, ᱤᱧᱟᱹᱜ ᱵᱟᱝᱟ, ᱟᱢᱟᱜ ᱦᱚᱸ ᱵᱟᱝ, ᱡᱷᱚᱛᱚ ᱦᱚᱲ ᱞᱟᱹᱜᱤᱫ ᱜᱮ᱾ ᱚᱠᱚᱭ ᱪᱮᱫᱠᱟ ᱤᱭᱩᱴᱩᱵᱽ ᱨᱮ ᱴᱟᱭᱤᱢ ᱮ ᱮᱢᱟᱭ, ᱴᱟᱭᱤᱢ ᱥᱚᱢᱚᱭ ᱱᱚᱰᱮ ᱠᱟᱴᱟᱣ ᱟᱠᱟᱫᱟᱭ, ᱩᱱᱤᱜᱮ ᱵᱩᱡᱷᱟᱹᱣᱟᱭ ᱥᱮ ᱩᱱᱤᱜᱮ ᱵᱟᱲᱟᱭᱟ ᱮᱠᱢᱟᱛᱨᱚ᱾ ᱛᱚ ᱜᱟᱛᱮ ᱠᱚ, ᱵᱩᱡᱽ ᱫᱟᱲᱮᱭᱟᱜ ᱠᱟᱱ ᱛᱟᱦᱮᱱᱟ, ᱵᱷᱤᱰᱤᱭᱳ ᱫᱚ ᱤᱱᱟᱹᱜᱮ ᱢᱮᱱ ᱨᱮᱱᱟᱜ ᱛᱟᱦᱮᱸ ᱠᱟᱱ ᱛᱤᱧᱟᱹ ᱡᱮ ᱤᱭᱩᱴᱩᱵᱽ ᱨᱮ ᱥᱟᱠᱥᱮᱥ ᱫᱚ ᱡᱷᱚᱛᱚ ᱜᱮ ᱧᱟᱢᱟ ᱵᱚ, ᱤᱧ ᱦᱚᱸᱧ ᱧᱟᱢᱟ, ᱟᱯᱮ ᱦᱚᱸ ᱧᱟᱢᱟ ᱯᱮ, ᱟᱨ ᱡᱟᱦᱟᱸᱭ ᱱᱤᱭᱩ ᱦᱮᱱᱟᱜ ᱠᱚᱣᱟ, ᱡᱟᱦᱟᱸᱭ ᱠᱚ ᱧᱟᱢ ᱠᱟᱫᱟ ᱠᱚ, ᱡᱷᱚᱛᱚ ᱦᱚᱲ ᱜᱮ ᱧᱟᱢᱟ ᱠᱚ᱾ ᱛᱚᱵᱮ ᱤᱭᱩᱴᱩᱵᱽ ᱨᱮ ᱚᱠᱚᱭ ᱪᱮᱫᱠᱟ ᱴᱟᱭᱤᱢ ᱮ ᱮᱢᱟᱭ, ᱚᱠᱚᱭ ᱪᱮᱫᱠᱟ ᱠᱷᱟᱴᱟᱜ ᱟᱭ, ᱩᱱᱤ ᱱᱚᱝᱠᱟ ᱜᱮ ᱚᱱᱟ ᱠᱟᱹᱢᱤ ᱨᱮᱱᱟᱜ ᱯᱷᱚᱞᱮ ᱧᱟᱢᱟ᱾